ᱛᱚ ᱜᱩᱰ ᱢᱚᱨᱱᱤᱝ ᱮᱵᱷᱨᱤᱣᱟᱱ᱾ ᱟᱨ ᱱᱤᱛᱚᱜ ᱦᱩᱭᱩᱜ ᱠᱟᱱ ᱛᱟᱵᱚᱱᱟ ᱥᱮᱛᱟᱜ ᱵᱮᱲᱟ᱾ ᱛᱚ ᱱᱚᱛᱮ ᱨᱮ ᱰᱟᱹᱝᱨᱤ ᱠᱚᱫᱚ ᱠᱚ ᱛᱚᱞ ᱟᱠᱟᱱ ᱛᱟᱞᱮᱭᱟ᱾ ᱥᱮᱛᱟᱜ 9:30 ᱜᱟᱱ ᱦᱩᱭᱩᱜ ᱠᱟᱱᱟ᱾ ᱟᱨ ᱱᱤᱛᱚᱜ ᱯᱷᱤᱞᱦᱟᱞ ᱚᱲᱟᱜ ᱨᱮᱱᱟᱜ ᱡᱚᱛᱚ ᱠᱟᱹᱢᱤ ᱠᱚ ᱱᱟᱦᱟᱜ ᱵᱚᱱ ᱪᱟᱵᱟ ᱟᱠᱟᱫ ᱵᱚᱱ, ᱩᱛᱩ ᱢᱟᱱᱮ ᱤᱥᱤᱱ ᱵᱟᱥᱟᱝ ᱠᱟᱹᱢᱤ ᱠᱚ᱾ ᱟᱨ ᱱᱚᱜᱼᱚᱭ ᱛᱟᱨᱟ ᱱᱟᱦᱟᱜ ᱫᱚᱠᱟᱱ ᱫᱚ, ᱟᱨ ᱵᱤᱴᱤ ᱟᱨ ᱵᱤᱴᱤ ᱵᱟᱵᱟ ᱫᱚ ᱱᱟᱦᱟᱜ ᱫᱚᱠᱟᱱ ᱨᱮ ᱢᱮᱱᱟᱜ ᱠᱤᱱᱟ᱾ ᱛᱚ ᱵᱷᱟᱹᱵᱤ ᱠᱮᱫ ᱤᱧ ᱦᱚᱞᱟ ᱢᱟᱦᱫᱮᱨ ᱢᱟ ᱞᱚᱵᱚ ᱦᱟᱸᱥᱫᱟ ᱦᱟᱜ ᱵᱷᱤᱰᱤᱭᱳᱧ ᱵᱮᱱᱟᱣ ᱠᱮᱜᱼᱟ᱾ ᱟᱨ ᱛᱤᱱᱟᱹᱜ ᱫᱤᱱᱟᱹᱢ ᱦᱤᱞᱳᱜ ᱵᱚᱱ ᱵᱮᱱᱟᱣ ᱟᱵᱚᱱ, ᱫᱤᱱ ᱜᱮ ᱱᱟᱣᱟ ᱱᱟᱣᱟ ᱟᱯ ᱴᱩ ᱰᱮᱴ ᱵᱮᱱᱟᱜ ᱠᱟᱱᱟ᱾ ᱟᱵᱚ ᱢᱟ ᱵᱞᱚᱜᱤᱝ ᱯᱞᱟᱥ ᱢᱳᱴᱤᱵᱷᱮᱥᱚᱱᱟᱞ ᱵᱷᱤᱰᱤᱭᱳ ᱠᱚᱵᱚᱱ ᱟᱲᱟᱜ ᱵᱟᱲᱟᱭᱟᱵᱚᱱ᱾ ᱛᱚ ᱢᱳᱴᱤᱵᱷᱮᱥᱚᱱᱟᱞ ᱵᱷᱤᱰᱤᱭᱳ ᱵᱷᱤᱛᱤᱨ ᱨᱮ ᱢᱤᱫᱴᱟᱝ ᱵᱤᱴᱤᱭᱟᱜ ᱤᱧ ᱢᱮᱱ ᱞᱮᱫ ᱛᱟᱦᱮᱱ, ᱢᱤᱫᱴᱟᱝ ᱴᱚᱯᱤᱠ ᱢᱟᱱᱮ ᱪᱮᱫ, ᱡᱟᱶᱟᱭ ᱚᱲᱟᱜ ᱨᱮ ᱦᱟᱨᱠᱮᱛ ᱥᱟᱥᱮᱛ ᱠᱟᱱᱟ ᱠᱚ, ᱯᱨᱮᱜᱱᱮᱱᱴ ᱢᱮᱱᱟᱭᱟ, ᱠᱟᱹᱢᱤ ᱪᱟᱞᱟᱜ ᱠᱟᱱᱟ, ᱚᱱᱟ ᱵᱟᱨᱮᱛᱮ ᱵᱷᱤᱰᱤᱭᱳ ᱵᱮᱱᱟᱣ ᱨᱮᱱᱟᱜ᱾ ᱛᱚ ᱵᱤᱴᱤ ᱱᱚᱣᱟ ᱵᱟᱨᱥᱤᱧ ᱫᱚ ᱱᱟᱦᱟᱜ ᱵᱟᱹᱧ ᱵᱮᱱᱟᱣ ᱫᱟᱲᱮᱭᱟᱜᱼᱟ, ᱪᱮᱫᱟᱜ ᱥᱮ ᱛᱮᱦᱮᱧ ᱟᱨ ᱜᱟᱯᱟ ᱟᱨ ᱢᱮᱭᱟᱝ, ᱱᱤᱭᱟᱹ ᱯᱮ ᱫᱤᱱ ᱫᱚ ᱱᱟᱦᱟᱜ ᱯᱩᱨᱟᱹ ᱵᱤᱡᱤ ᱨᱮᱵᱚᱱ ᱛᱟᱦᱮᱱᱟ᱾ ᱟᱨ ᱜᱟᱯᱟ ᱢᱟ ᱱᱟᱦᱟᱜ ᱩᱞ ᱰᱷᱟᱹᱨᱣᱟᱹ ᱠᱮᱜᱼᱟ ᱵᱚᱱ ᱱᱟᱦᱟᱜ, ᱟᱨ ᱢᱮᱭᱟᱝ ᱢᱟ ᱱᱟᱦᱟᱜ ᱵᱟᱯᱞᱟ ᱥᱟᱹᱨᱫᱤ ᱛᱟᱵᱚᱱ᱾ ᱛᱚ ᱚᱱᱟ ᱪᱤᱠᱟᱹ ᱱᱟᱦᱟᱜ ᱚᱱᱟ ᱠᱚᱫᱚ ᱵᱟᱹᱧ ᱵᱮᱱᱟᱣ ᱦᱟᱛᱟᱲᱮᱜᱼᱟ᱾ ᱟᱞᱚᱢ ᱟᱹᱲᱤᱥᱚᱜᱼᱟ, ᱵᱟᱠᱷᱟᱱ ᱞᱟᱹᱭᱟ ᱫᱤᱫᱤ ᱞᱟᱹᱭ ᱠᱮᱜᱼᱟᱭ ᱵᱮᱱᱟᱣᱟᱭ ᱢᱮᱱᱛᱮ ᱟᱨ ᱵᱟᱭ ᱵᱮᱱᱟᱣ ᱞᱮᱜᱼᱟ᱾ ᱛᱚ ᱥᱚᱨᱤ, ᱫᱤᱫᱤ ᱜᱮ ᱞᱟᱹᱭ ᱞᱮᱫ ᱛᱟᱦᱮᱱᱟᱭ, ᱵᱟᱠᱷᱟᱱ ᱞᱟᱹᱭ ᱵᱤᱱ ᱱᱟᱦᱟᱜ ᱡᱮ ᱵᱤᱴᱤ ᱵᱮᱱᱟᱣᱮ ᱞᱟᱹᱭ ᱞᱮᱫ ᱛᱟᱦᱮᱸᱫ, ᱢᱮᱱᱠᱷᱟᱱ ᱵᱟᱭ ᱵᱮᱱᱟᱣ ᱞᱮᱫᱼᱟ᱾ ᱵᱟᱝᱟ ᱫᱤ, ᱚᱱᱠᱟ ᱠᱟᱛᱷᱟ ᱫᱚ᱾ ᱟᱨ ᱱᱚᱜᱼᱚ ᱱᱚᱝᱠᱟ ᱱᱟᱦᱟᱜ ᱤᱧ ᱞᱟᱹᱭ ᱟᱵᱤᱱ ᱠᱟᱱᱟ, ᱱᱚᱣᱟ ᱵᱤᱡᱤ ᱠᱷᱟᱹᱛᱤᱨ ᱛᱮ ᱱᱟᱦᱟᱜ, ᱵᱤᱡᱤ ᱥᱤᱰᱩᱞ ᱢᱮᱱᱟᱜ ᱛᱤᱧ ᱠᱷᱟᱹᱛᱤᱨ ᱛᱮ ᱱᱟᱦᱟᱜ ᱵᱟᱹᱧ ᱵᱮᱱᱟᱣᱟ ᱚᱱᱟ ᱨᱤᱞᱮᱴᱮᱰ ᱫᱚ᱾ ᱛᱚ ᱱᱚᱣᱟ ᱠᱚ ᱪᱟᱵᱟ ᱞᱮᱱᱠᱷᱟᱱ ᱠᱟᱹᱢᱤ ᱠᱚ ᱛᱟᱵᱚᱱ ᱱᱟᱦᱟᱜ ᱤᱧ ᱵᱮᱱᱟᱣᱟ᱾ ᱛᱚ ᱪᱚᱞᱚ, ᱛᱮᱦᱮᱧ ᱫᱚ ᱵᱞᱚᱜᱤᱝ ᱜᱮᱵᱚᱱ ᱵᱮᱱᱟᱣᱟ, ᱵᱞᱚᱜᱤᱝ ᱵᱷᱤᱰᱤᱭᱳ ᱜᱮ᱾ ᱟᱨ ᱱᱤᱛᱚᱜ ᱫᱚ ᱱᱟᱦᱟᱜ ᱱᱚᱜᱼᱚᱭ ᱫᱚᱠᱟᱱ ᱥᱟᱢᱱᱟ ᱨᱮ ᱢᱤᱱᱟᱹᱧᱟ, ᱚᱱᱛᱮ ᱨᱮ ᱰᱟᱹᱝᱨᱤ ᱠᱚ ᱛᱚᱞ ᱟᱠᱟᱱᱟ ᱠᱚ, ᱟᱨ ᱵᱤᱴᱤ ᱟᱨ ᱵᱤᱴᱤ ᱟᱡ ᱵᱟᱵᱟ ᱫᱚᱠᱟᱱ ᱵᱷᱤᱛᱨᱤ ᱨᱮ ᱢᱮᱱᱟᱜ ᱠᱤᱱᱟ᱾ ᱛᱚ ᱪᱚᱞᱚ ᱥᱴᱟᱨᱴ ᱮᱜᱼᱟ ᱵᱚᱱ ᱵᱞᱚᱜᱤᱝ᱾ ᱛᱚ ᱱᱚᱰᱮ ᱵᱤᱴᱤ ᱟᱨ ᱵᱤᱴᱤ ᱟᱡ ᱵᱟᱵᱟ ᱫᱚ ᱩᱱᱠᱤᱱ ᱠᱤᱱ ᱫᱩᱲᱩᱵ ᱟᱠᱟᱱᱟ ᱠᱚ, ᱥᱚᱠᱛᱚ ᱩᱫᱽᱜᱟᱹᱨ ᱠᱟᱱᱟ, ᱛᱚ ᱯᱷᱮᱱ ᱠᱚᱠᱤᱱ ᱪᱟᱹᱞᱩ ᱟᱠᱟᱱ ᱛᱮᱠᱤᱱ ᱫᱩᱲᱩᱵ ᱠᱟᱱᱟ ᱠᱤᱱ, ᱦᱚᱲ ᱠᱚ ᱟᱹᱣᱨᱤ ᱠᱚ ᱦᱤᱡᱩᱜ ᱟᱠᱚ᱾ ᱟᱨ ᱤᱧ ᱫᱚ ᱦᱟᱱᱛᱮ ᱨᱮ ᱱᱟᱦᱟᱜ ᱤᱧ ᱠᱟᱹᱢᱤ ᱛᱟᱵᱚᱱ ᱞᱟᱹᱜᱤᱫ᱾ ᱦᱩᱲᱩ ᱞᱟᱝ ᱩᱰᱩᱠ ᱜᱚᱫ ᱠᱟᱜᱼᱟ ᱥᱮ? ᱦᱩᱲᱩ ᱞᱟᱝ ᱩᱰᱩᱠ ᱜᱚᱫ ᱠᱟᱜᱼᱟ᱾ ᱦᱟᱯᱮ ᱛᱚᱵᱮ ᱚᱱᱟ ᱵᱩᱥᱩᱵ ᱠᱟᱹᱡ ᱤᱧ ᱥᱟᱢᱵᱟᱣ ᱜᱚᱫ ᱠᱟᱜ ᱜᱮ᱾ ᱟᱹᱞᱤᱧᱤᱡ ᱜᱩᱸᱰᱨᱤ ᱵᱤᱴᱤ ᱦᱚᱸᱭ ᱠᱟᱹᱢᱤ ᱠᱟᱱᱟ, ᱵᱟ ᱪᱮ? ᱟᱢ ᱦᱩᱲᱩᱢ ᱯᱮᱨᱮᱡᱮᱜᱼᱟ ᱪᱮ? ᱟᱨ ᱯᱟᱯᱟ ᱫᱚ ᱱᱚᱛᱮ ᱨᱮ ᱤᱫᱤᱭᱮᱜᱼᱟ ᱪᱮ? ᱤᱧ ᱦᱚᱸ ᱤᱫᱤᱭᱮᱜ ᱟᱹᱧ ᱪᱮ? ᱤᱧ ᱤᱫᱤ ᱞᱟᱹᱜᱤᱫ ᱱᱚᱣᱟ, ᱦᱟᱯᱮ ᱤᱫᱤ ᱞᱟᱹᱜᱤᱫ ᱤᱧ ᱯᱮᱨᱮᱡ ᱮᱱᱟ, ᱦᱟᱯᱮ᱾ ᱦᱟᱯᱮ ᱮᱱᱟ, ᱤᱱᱟᱹᱜ ᱜᱮᱭᱚ᱾ ᱦᱚᱸ, ᱦᱚᱸ, ᱦᱩᱭᱱᱟ, ᱦᱩᱭᱱᱟ, ᱦᱩᱭᱱᱟ᱾ ᱛᱚ ᱱᱚᱜᱼᱚᱭ ᱛᱟᱹᱞᱤᱧ ᱥᱤᱛᱩᱝ ᱦᱩᱲᱩ ᱱᱤᱭᱟᱹ ᱡᱮᱠᱷᱟ ᱪᱟᱥ ᱤᱭᱟᱹ ᱦᱟᱸᱜ, ᱟᱨ ᱦᱟᱥᱵᱮᱱᱰ ᱫᱚ ᱯᱩᱨᱟᱹ ᱪᱷᱩᱴᱟᱹᱣ ᱜᱚᱫ ᱟᱠᱟᱱ ᱛᱟᱹᱞᱤᱧᱟ ᱱᱟᱦᱟᱜ, ᱟᱨ ᱤᱧ ᱫᱚ ᱱᱟᱦᱟᱜ ᱤᱧ ᱞᱟᱹᱭᱮᱫᱼᱟ, ᱦᱟᱯᱮ ᱠᱟᱹᱡ ᱪᱩᱞᱩᱝ ᱵᱷᱤᱰᱤᱭᱳᱧ ᱵᱮᱱᱟᱣ ᱛᱚᱨᱟ ᱠᱟᱜ ᱜᱮ, ᱠᱞᱤᱯ᱾ ᱛᱚ ᱛᱮᱦᱮᱧᱟᱜ ᱵᱷᱤᱰᱤᱭᱳ ᱫᱚ ᱱᱟᱦᱟᱜ ᱚᱱᱟ ᱪᱤᱠᱟᱹ ᱱᱟᱦᱟᱜ ᱡᱟᱦᱟᱱᱟᱜ ᱢᱳᱴᱤᱵᱷᱮᱥᱚᱱᱟᱞ ᱵᱟᱵᱚ ᱵᱮᱱᱟᱣᱮᱫᱼᱟ, ᱪᱮᱫᱟᱜ ᱥᱮ ᱛᱮᱦᱮᱧ ᱫᱚ ᱱᱚᱜᱼᱚ ᱱᱚᱣᱟ ᱠᱟᱹᱢᱤ ᱠᱚ, ᱱᱚᱣᱟ ᱡᱷᱚᱛᱚ ᱩᱰᱩᱠ ᱪᱟᱵᱟ, ᱛᱟᱥᱮ ᱨᱚᱦᱚᱲ ᱟᱨᱦᱚᱸ ᱠᱷᱟᱹᱲ ᱵᱟᱲᱟ ᱛᱮᱜᱮ ᱵᱮᱲᱟᱭ ᱦᱟᱹᱥᱩᱨᱚᱜ ᱛᱟᱵᱚᱱᱟ᱾ ᱛᱚ ᱪᱚᱞᱚ, ᱟᱡ ᱜᱮ ᱢᱟᱲᱟᱝ ᱤᱧ ᱤᱭᱟᱹ ᱜᱚᱫᱮ ᱠᱟᱱᱟ, ᱠᱮᱢᱮᱨᱟ ᱧᱚᱜᱮ ᱠᱟᱱ ᱛᱚ᱾ ᱱᱩᱭ ᱧᱮᱞᱮ ᱯᱮ, ᱳ ᱢᱟᱭ ᱜᱚᱰ, ᱛᱤᱱᱟᱹᱜ ᱰᱷᱮᱨ ᱤᱫᱤᱭᱮᱫᱼᱟ, ᱚᱱᱟ ᱦᱚᱸ ᱧᱮᱞ ᱫᱚᱨᱠᱟᱨ, ᱢᱟᱱᱮ ᱩᱱᱟᱹᱜ ᱰᱷᱮᱨ ᱤᱫᱤ ᱠᱟᱛᱮ᱾ ᱫᱚᱢᱮᱢ ᱠᱟᱹᱢᱤᱭᱟ ᱥᱮ? ᱤᱧ ᱫᱚ ᱵᱟᱝ ᱥᱮᱴᱮᱨ ᱫᱟᱲᱮᱭᱟᱜᱼᱟ᱾ ᱵᱟᱝ ᱥᱟᱰᱮᱜᱼᱟ? ᱪᱮᱫ ᱮᱢ ᱪᱤᱠᱟᱹᱭᱟ? ᱩᱞ ᱚᱱᱠᱟ ᱠᱟᱱᱟ? ᱚ ᱦᱚᱸ᱾ ᱩᱱᱟᱹᱜ ᱫᱚ ᱵᱟᱠᱚ ᱠᱟᱹᱢᱤᱭᱟ᱾ ᱞᱟᱸᱜᱟᱜ ᱡᱟᱹᱯᱤᱫᱟᱭ ᱱᱟᱜ᱾ ᱦᱮᱸ᱾ ᱵᱟᱝ ᱞᱟᱸᱜᱟᱜᱼᱟ? ᱢᱟᱨᱟᱝ ᱜᱮᱭᱟ? ᱚ ᱦᱚᱸ᱾ ᱥᱤᱴ ᱠᱚᱧ ᱥᱟᱯᱷᱟ ᱠᱟᱜ ᱜᱮ᱾ ᱵᱤᱴᱤᱭᱟᱜ ᱫᱚ ᱛᱚ ᱵᱟᱝ ᱡᱟᱣᱨᱟ, ᱡᱟᱦᱟᱸ ᱡᱟᱣᱨᱟ ᱟᱠᱟᱫ᱾ ᱟᱨ ᱱᱩᱭ ᱫᱚᱭ ᱡᱚᱡᱚᱢ ᱠᱟᱱᱟ᱾ ᱪᱮᱫ ᱪᱮᱫ ᱩᱛᱩ ᱢᱟᱥᱮ? ᱢᱩᱱᱜᱟᱹ ᱟᱲᱟᱜ ᱠᱚᱲᱟ᱾ ᱠᱚᱲᱟ ᱟᱨ ᱱᱚᱣᱟ ᱥᱩᱴᱤ, ᱵᱮᱸᱜᱟᱲ, ᱵᱤᱞᱟᱹᱛᱤ᱾ ᱵᱤᱞᱟᱹᱛᱤ᱾ ᱟᱨ ᱱᱚᱛᱮ ᱨᱮ ᱛᱟᱵᱚᱱ ᱫᱚ, ᱟᱨ ᱱᱚᱜᱼᱚᱭ ᱧᱮᱞ ᱛᱟᱵᱚᱱ ᱯᱮ, ᱱᱚᱣᱟ ᱫᱚ ᱵᱟᱲᱜᱮ ᱨᱮᱱᱟᱜ ᱵᱟᱪᱮ, ᱯᱩᱨᱟᱹ ᱟᱨᱟᱜ ᱴᱚᱦᱚ ᱴᱚᱦᱚ᱾ ᱡᱚᱢ ᱠᱟᱜ ᱢᱮ᱾ ᱞᱟᱞᱤ ᱴᱚᱦᱚ ᱴᱚᱦᱚ᱾ ᱮ ᱵᱷᱟᱭ᱾ ᱟᱹᱰᱤ ᱥᱮᱱᱚᱜ ᱫᱟᱬᱟᱱᱮᱢ ᱪᱟᱞᱟᱜᱼᱟ? ᱩᱱᱤ ᱨᱟᱹᱜᱤᱜ ᱠᱟᱱᱟᱭ ᱠᱷᱟᱹᱞᱤ, ᱞᱚᱜᱚᱱ ᱪᱟᱞᱟᱜ ᱞᱟᱹᱜᱤᱫ᱾ ᱵᱟᱹᱜᱤᱭᱟᱢᱟᱞᱤᱧ ᱢᱟᱱᱮ᱾ ᱛᱚ ᱪᱟᱞᱟᱣ ᱦᱩᱭᱩᱜ ᱠᱟᱱᱟ ᱵᱟᱭᱜᱚᱱ ᱵᱟᱲᱤᱭᱟ ᱦᱟᱴ᱾ ᱚᱠᱚᱭ ᱠᱚ ᱱᱚᱰᱮᱱ ᱠᱚ ᱠᱟᱱᱟ ᱯᱮ ᱱᱟᱦᱟᱜ, ᱩᱱᱠᱩ ᱫᱚᱯᱮ ᱴᱷᱤᱠᱟᱹ ᱧᱟᱢ ᱞᱤᱧᱟ᱾ ᱟᱨ ᱜᱟᱯᱟ ᱢᱮᱭᱟᱝ ᱛᱟᱵᱚᱱ ᱵᱟᱯᱞᱟ ᱚᱲᱟᱜ ᱢᱮᱱᱟᱜᱼᱟ ᱛᱚ, ᱟᱫᱚ ᱥᱟᱠᱚᱢ ᱠᱚ ᱛᱤᱱᱟᱹᱜ ᱜᱟᱱ ᱵᱟᱹᱪᱩᱜ ᱛᱤᱧᱟᱹ, ᱤᱧ ᱢᱮᱛᱟᱭ ᱠᱟᱱᱟ ᱥᱟᱠᱚᱢᱤᱧ ᱦᱟᱛᱟᱣᱟ, ᱟᱫᱚᱭ ᱢᱮᱱᱮᱫᱼᱟ ᱪᱚᱞᱚ ᱛᱚᱵᱮ ᱟᱢ ᱜᱮ ᱪᱟᱞᱟᱜ ᱢᱮ ᱵᱟᱪᱷᱟᱣ ᱢᱮ᱾ ᱟᱨ ᱟᱹᱛᱩ ᱫᱤᱥᱚᱢ ᱨᱮ ᱛᱟᱦᱮᱸ ᱨᱮᱱᱟᱜ ᱫᱚ ᱱᱚᱣᱟ ᱜᱮ ᱢᱚᱡᱟ ᱠᱟᱱ ᱛᱟᱵᱚᱱᱟ ᱥᱮ, ᱵᱟᱡᱟᱨ ᱦᱟᱡᱟᱨ ᱵᱟᱝ ᱪᱟᱞᱟᱣ ᱛᱮ ᱦᱟᱴ ᱠᱚᱨᱮᱢ ᱠᱤᱨᱤᱧᱟ᱾ ᱛᱚ ᱪᱚᱞᱚ ᱪᱟᱞᱟᱣ ᱦᱩᱭᱩᱜ ᱠᱟᱱᱟ ᱛᱮᱦᱮᱧ ᱫᱚ᱾ ᱯᱩᱨᱟᱹ ᱵᱷᱤᱲᱚ ᱦᱟᱴ, ᱢᱟᱱᱮ ᱦᱟᱴ ᱞᱮᱠᱟᱱᱟᱜ ᱦᱟᱴ᱾ ᱛᱚ ᱱᱚᱰᱮ ᱵᱩᱠ ᱫᱚᱠᱟᱱ ᱠᱷᱚᱱᱟᱜ ᱵᱤᱴᱤ ᱞᱟᱹᱜᱤᱫ ᱵᱟᱨᱭᱟ ᱵᱩᱦᱤ ᱦᱟᱛᱟᱣ ᱦᱩᱭᱩᱜ ᱠᱟᱱᱟ᱾ ᱢᱟᱥᱮ ᱫᱮᱠᱷᱟᱣ ᱢᱮ ᱚᱱᱟ ᱵᱩᱦᱤ᱾ ଏଇଟା ଗୁଟେ ନାଇଁ, ଏଇଟା ଖାଲି 5ର, 6ର ଅଲଗା। ᱱᱚᱜᱼᱚ ᱱᱚᱣᱟ ᱠᱤᱱ᱾ ଏଇଟା 5ର, 6ର ଗୋଟେ ଅଲଗା ହେବ। ᱥᱟᱵ ᱢᱮ ᱜᱚ᱾ ଏଇଟା 5 ଟଙ୍କା। ଏଇଟା କେତେ କହୁଛ? ଏଇଟା ତୁମର 200 ଅଛି, 170 ଟଙ୍କା। ଆଉ ଏଟା ହେଲେ 150। ସେଟା ପୁରା ଯେତ୍କି ଇଏରୁ ଆଣୁଛ ସେତ୍କିରେ ବିକୁଛ ନା? ନା, ନା। ଏଇଟା କହିଲି ପା 200 ଅଛି, ତୁମର 170 ଦେବ। ଏଇଟା ହେଲେ ଏଇଟା ବି 170, ଏଇଟା 170, ଏଇଟା 150। ଏମିତି ଲମ୍ବା ହାତ ଆଉ ଅଲଗା ମାନେ ୟାଠୁ କମ୍ ରେଟ୍ର? ଆଉ 200 କମେଇକି କହିବି। ଏଇଟା 2 ଡଜନ ଆସିଥିଲା, ଆଉ ଏତିକି ହେଇଯାଇଛି। ଆମର ଲାଗୁର ଆମମାନଙ୍କୁ ଯେ ବେଶୀ ନି ଲାଗବ 200, ବ୍ଲାଉଜ ମାନେ। ଏଇଟା ଲମ୍ବା କୋଉଟା? କଲରଟା ବହୁତ ଇଏ ଲାଇଟ୍ ହେଇଯାଉଛି, ଯେତେ ଇଏ ଏମିତି ଏମିତି ଡାର୍କ ଗୁଡ଼ା। ᱞᱟᱹᱭᱟᱠᱚ ᱥᱮ ᱠᱩᱲᱤ ᱜᱮ ᱜᱩᱯᱪᱩᱯ ᱫᱚᱠᱟᱱ ᱨᱮᱫᱚ ᱠᱚ ᱵᱷᱤᱲᱟ, ᱧᱮᱞ ᱠᱚᱯᱮ ᱠᱚᱲᱟ ᱛᱤᱱᱟᱹᱜ ᱠᱚ ᱯᱮᱨᱮᱡ ᱟᱠᱟᱱᱟ᱾ ᱮᱠᱮᱱ ᱠᱚᱲᱟ ᱢᱮᱱᱟᱜ ᱠᱚᱣᱟ, ᱤᱧᱤᱧ ᱛᱟᱺᱜᱤ ᱠᱟᱜ ᱱᱩᱠᱩ ᱛᱤᱱ ᱨᱮᱠᱚ ᱥᱟᱦᱟᱜ ᱟᱠᱚ, ᱤᱧᱤᱧ ᱡᱚᱢᱟ᱾ ᱯᱩᱨᱟᱹ ᱯᱮᱨᱮᱡ᱾ ᱛᱚ, ᱵᱟᱯᱞᱟ ᱞᱟᱹᱜᱤᱫ ᱱᱚᱰᱮ ᱦᱟᱛᱟᱣ ᱦᱩᱭᱩᱜ ᱠᱟᱱ ᱛᱟᱵᱚᱱᱟ ᱱᱟᱦᱟᱜ ᱦᱟᱯᱮ᱾ ᱡᱷᱤᱞᱤᱠ ᱞᱤᱯᱤᱨ ᱜᱚᱴᱟ ᱠᱚ ᱡᱷᱟᱸᱠ ᱡᱷᱩᱠ ᱠᱟᱜᱼᱟ, ᱤᱧ ᱵᱟᱹᱧ ᱴᱷᱤᱠᱟᱹ ᱫᱟᱲᱮᱭᱟᱜ ᱠᱟᱱᱟ ᱪᱮᱫ ᱤᱧ ᱦᱟᱛᱟᱣᱟ ᱢᱮᱱᱛᱮ᱾ ᱧᱮᱞ ᱛᱮᱢᱟ ᱢᱮᱫ ᱢᱟ ᱵᱤᱞᱤᱫ ᱵᱟᱞᱟᱫ ᱪᱟᱵᱟᱭᱮᱱ ᱛᱤᱧ᱾ ᱱᱚᱛᱮ ᱨᱮ ᱱᱟᱦᱟᱜ ᱛᱤᱱᱟᱹᱜ ᱠᱚ ᱵᱤᱞᱟᱹᱧ ᱠᱟᱱᱟ ᱠᱚ, ᱡᱩᱫᱤ ᱯᱚᱭᱥᱟ ᱵᱟᱭ ᱦᱩᱭᱩᱜ ᱛᱤᱧᱟ, ᱫᱚᱦᱚ ᱜᱤᱰᱤ ᱠᱟᱜ ᱛᱤᱧ ᱫᱟᱹᱲ ᱜᱚᱫ ᱠᱟᱹᱧ᱾ ᱟᱨ ᱱᱚᱛᱮ ᱨᱮ ᱱᱩᱭᱮ ᱛᱤᱸᱜᱩ ᱠᱟᱱᱟᱭ, ᱦᱟᱛᱟᱣᱤᱧ ᱠᱟᱱᱟᱭ ᱪᱚ᱾ ᱵᱟᱪᱷᱟᱣ ᱞᱮᱢ ᱫᱚ ᱪᱮᱫ? ᱵᱟᱪᱷᱟᱣ ᱤᱧ ᱵᱟᱭ ᱠᱩᱥᱤᱭᱟᱜ ᱠᱟᱱᱟ, ᱤᱧᱟᱹᱜ ᱵᱟᱪᱷᱟᱣ ᱜᱮ ᱵᱟᱭ ᱠᱩᱥᱤᱭᱟᱜ ᱠᱟᱱᱟ ᱢᱚᱴᱟᱢᱩᱴᱤ ᱴᱳᱴᱟᱞ᱾ ᱦᱳᱭ, ᱟᱫᱚ ᱵᱟᱱᱟ ᱦᱚᱲ ᱛᱮᱞᱟᱝ ᱵᱟᱪᱷᱟᱣᱟ ᱥᱮ᱾ ᱠᱩᱥᱤᱭᱟᱜᱼᱟ ᱠᱚ᱾ ᱮᱱᱠᱷᱟᱱ ᱱᱚᱣᱟ ᱠᱚᱫᱚ ᱱᱚᱣᱟ᱾ ᱚᱱᱠᱟ ᱠᱷᱟᱱ ᱢᱟ ᱠᱩᱥᱤ ᱢᱮᱱ ᱠᱷᱟᱱ ᱡᱷᱚᱛᱚ ᱜᱮ ᱪᱮᱦᱨᱟ ᱜᱤᱧ ᱧᱮᱞᱟ ᱤᱧ ᱫᱚ ᱱᱚᱰᱮ ᱫᱚ᱾ ᱦᱟᱯᱮ, ᱠᱤᱨᱤᱧ ᱵᱟᱲᱟ ᱛᱮᱵᱚᱱ ᱪᱟᱞᱟᱣ ᱞᱮᱱ ᱜᱮ, ᱛᱟᱨᱯᱚᱨᱮ ᱫᱮᱠᱷᱟᱣ ᱟᱯᱮᱭᱟᱹᱧ ᱦᱟᱸᱜ ᱪᱮᱫ ᱤᱧ ᱦᱟᱛᱟᱣ ᱠᱮᱫᱟ᱾ ᱛᱚ, ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱠᱚᱭ ᱦᱟᱛᱟᱣ ᱠᱟᱹᱫᱤᱧᱟ ᱛᱮᱦᱮᱧ᱾ ᱢᱮᱛᱟᱧ ᱠᱟᱱᱟᱭ, ᱥᱤᱴᱤ ᱜᱳᱞᱰ ᱢᱮᱱᱟᱜ ᱛᱮ ᱟᱹᱰᱤ ᱡᱳᱨ ᱦᱚᱲ ᱞᱮ ᱵᱟᱧᱪᱟᱜ ᱠᱟᱱᱟ, ᱵᱟᱠᱷᱟᱱ ᱟᱯᱮ ᱠᱩᱲᱤ ᱦᱚᱯᱚᱱ ᱫᱚ ᱟᱞᱮ ᱫᱚᱯᱮ ᱰᱩᱵᱟᱹ ᱜᱚᱫ ᱠᱟᱞᱮ ᱠᱮᱭᱟ᱾ ᱪᱮᱫ ᱞᱮᱠᱟ ᱧᱮᱞᱚᱜ ᱠᱟᱱᱟ? ᱱᱚᱣᱟ ᱫᱚ ᱤᱧ ᱞᱟᱹᱜᱤᱫ ᱟᱨ ᱱᱚᱣᱟ ᱫᱚ ᱵᱤᱴᱤ ᱞᱟᱹᱜᱤᱫ᱾ ᱟᱨ ᱱᱚᱰᱮ ᱫᱚ ᱟᱨᱟᱜ ᱤᱭᱟᱹ ᱦᱩᱭᱱᱟ, ᱠᱚᱞᱟ ᱢᱮᱱᱟᱜ ᱛᱟᱦᱮᱱᱟ᱾ ᱟᱨ ᱢᱤᱫᱴᱟᱝ ᱫᱚ ᱱᱚᱜᱼᱚᱭ, ᱟᱨ ᱱᱚᱜᱼᱚ ᱱᱟ ᱞᱩᱛᱩᱨ ᱨᱮᱱᱟᱜ᱾ ᱵᱟᱥ, ᱤᱱᱟᱹᱝ ᱜᱮ ᱦᱟᱛᱟᱣ ᱠᱟᱫᱤᱧᱟᱭ᱾ ᱟᱨ ᱢᱟᱱᱟ ᱠᱤᱫᱤᱧᱟᱭ, "ᱟᱞᱚᱢ ᱦᱟᱛᱟᱣᱟ, ᱤᱱᱟᱹᱝ ᱜᱮ ᱦᱟᱛᱟᱣ ᱢᱮ᱾"